ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧ ᱦᱩᱭᱩᱜ ᱠᱟᱱᱟ ᱥᱟᱠᱨᱟᱛ, ᱢᱟᱱᱮ ᱛᱮᱦᱮᱧ ᱫᱚ ᱯᱤᱴᱷᱟᱹᱭᱟ ᱠᱚ ᱱᱟᱜ ᱠᱷᱟᱱ, ᱧᱤᱫᱟᱹ ᱥᱟᱠᱨᱟᱛ᱾ ᱟᱨ ᱯᱮ ᱵᱩᱡᱮᱫ ᱜᱮᱭᱟ, ᱱᱚᱣᱟ ᱢᱟᱱᱮ ᱯᱮ ᱫᱤᱱ ᱮᱛᱚ ᱠᱟᱹᱢᱤ ᱦᱩᱭᱩᱜᱼᱟ, ᱛᱮᱦᱮᱧ, ᱜᱟᱯᱟ ᱟᱨᱦᱚᱸ ᱯᱟᱹᱭᱞᱟᱹ ᱟᱠᱷᱟᱱ ᱦᱤᱞᱳᱜ᱾ ᱟᱞᱮ ᱫᱚ ᱯᱟᱹᱭᱞᱟᱹ ᱟᱠᱷᱟᱱ ᱦᱤᱞᱳᱜ ᱟᱹᱛᱩ ᱨᱮᱜᱮ ᱯᱩᱡᱟᱹ ᱢᱮᱱᱟᱜ ᱛᱟᱞᱮᱭᱟ ᱟᱨᱠᱤ, ᱚᱱᱟ ᱦᱚᱛᱮᱡ ᱛᱮ ᱢᱟᱱᱮ ᱯᱮ ᱫᱤᱱ ᱵᱚᱦᱚᱜ ᱞᱚᱦᱚᱫ ᱟᱨ ᱚᱲᱟᱜ ᱢᱩᱪᱷᱟᱹᱣ, ᱢᱟᱱᱮ ᱮᱠᱤ ᱨᱚᱠᱚᱢ ᱥᱮᱛᱟᱜ ᱠᱷᱚᱱ ᱠᱟᱹᱢᱤ᱾ ᱱᱚᱜᱼᱚᱭ ᱢᱩᱪᱷᱟᱹᱣ ᱤᱧ ᱞᱟᱜᱟᱣ ᱠᱟᱱᱟ, ᱟᱨ ᱵᱟᱵᱟ ᱟᱡ ᱵᱩᱰᱤ ᱫᱚ ᱦᱟᱱᱟ ᱫᱷᱟᱨᱮ ᱢᱩᱪᱷᱟᱹᱣ ᱮᱫᱟᱭ ᱟᱨᱠᱤ, ᱦᱟᱱᱟ ᱫᱷᱟᱨᱮ ᱦᱟᱥᱟ ᱚᱲᱟᱜ ᱫᱷᱟᱨᱮ, ᱟᱨ ᱤᱧ ᱫᱚ ᱱᱚᱣᱟ ᱫᱷᱟᱨᱮ ᱜᱤᱧ ᱢᱩᱪᱷᱟᱹᱣ ᱠᱮᱫᱟ᱾ ᱠᱟᱹᱴᱤᱡ ᱤᱧ ᱦᱟᱞᱠᱟᱭᱮᱱᱟ, ᱵᱟᱝᱠᱷᱟᱱ ᱩᱱᱟᱹᱜ ᱜᱟᱱ ᱚᱲᱟᱜ ᱢᱩᱪᱷᱟᱹᱣ ᱢᱩᱪᱷᱟᱹᱣ ᱛᱮᱜᱮ ᱮᱠᱫᱚᱢ ᱞᱟᱸᱜᱟ ᱪᱟᱵᱟᱜ ᱟᱢ᱾ ᱟᱨᱦᱚᱸ ᱨᱟᱪᱟ ᱡᱚᱜ ᱟᱨ ᱯᱷᱟᱸᱠᱟ ᱜᱩᱨᱤᱡ, ᱤᱧ ᱫᱚ ᱟᱹᱰᱤ, ᱢᱟᱱᱮ ᱮᱠᱫᱚᱢ ᱟᱹᱰᱤ ᱩᱥᱛᱟᱹᱨ ᱪᱟᱯ ᱤᱧ ᱦᱚᱛᱮᱡ ᱛᱮᱧ ᱞᱟᱹᱭᱫᱟ᱾ ᱮᱠᱞᱟ ᱛᱮᱫᱚ ᱟᱨᱠᱤ ᱠᱟᱹᱢᱤ ᱠᱤ ᱵᱟᱝ ᱦᱩᱭᱩᱜᱼᱟ? ᱠᱟᱹᱢᱤ ᱫᱚ ᱦᱩᱭᱩᱜ ᱜᱮᱭᱟ, ᱦᱮᱸ ᱵᱟᱝ ᱥᱮ? ᱚᱲᱟᱜ ᱛᱟᱦᱮᱸ ᱞᱮᱱᱠᱷᱟᱱ ᱦᱩᱭᱩᱜ ᱜᱮᱭᱟ᱾ ᱢᱟᱱᱮ ᱮᱠᱞᱟ ᱛᱮᱫᱚ ᱵᱮᱥᱤ ᱜᱮ ᱵᱟᱹᱲᱛᱤᱜᱼᱟ ᱠᱟᱹᱢᱤ, ᱢᱟᱱᱮ ᱵᱟᱨ ᱦᱚᱲ ᱛᱮᱠᱷᱟᱱ ᱫᱚ ᱠᱚᱢ ᱠᱚᱢ ᱛᱮ ᱵᱷᱟᱜᱮ ᱜᱮ ᱦᱩᱭᱩᱜᱼᱟ᱾ ᱚᱱᱟ ᱛᱮᱞᱤᱧ ᱢᱩᱪᱷᱟᱹᱣᱮᱫ ᱜᱮᱭᱟᱹᱧ᱾ ᱟᱨ ᱥᱳᱱᱟ ᱚᱱᱛᱮ ᱨᱮ ᱠᱷᱮᱞ ᱵᱟᱲᱟᱭᱮᱫᱟ, ᱟᱨ ᱢᱟᱱᱮ ᱮᱛᱚ ᱨᱟᱹᱥᱠᱟᱹ ᱵᱩᱡᱷᱟᱹᱜᱼᱟ ᱥᱟᱠᱨᱟᱛ ᱨᱮ, ᱦᱮᱸ ᱵᱟᱝ? ᱪᱮᱫ ᱞᱟᱹᱭ᱾ ᱟᱨ ᱱᱚᱜᱼᱚᱭ ᱢᱩᱪᱷᱟᱹᱣ ᱠᱚ ᱵᱟᱲᱟ ᱠᱟᱛᱮ ᱜᱮ ᱛᱟᱲᱟᱛᱟᱲᱤ ᱫᱟᱠᱟᱧ ᱪᱚᱸᱫᱟᱭᱟ, ᱠᱟᱨᱚᱱ ᱱᱟᱜ ᱠᱷᱟᱱ ᱯᱤᱴᱷᱟᱹᱭ ᱦᱩᱭᱩᱜᱼᱟ᱾ ᱛᱟᱲᱟᱛᱟᱲᱤ ᱡᱩᱫᱤ ᱱᱤᱛᱚᱜ ᱫᱟᱠᱟᱧ ᱪᱚᱸᱫᱟᱭᱟ, ᱮᱸᱰᱮ ᱠᱷᱟᱱ ᱱᱟᱜ ᱠᱷᱟᱱ ᱤᱧ ᱛᱟᱲᱟᱛᱟᱲᱤ ᱫᱟᱲᱮᱭᱟᱜᱼᱟ, ᱢᱟᱱᱮ ᱛᱟᱲᱟᱛᱟᱲᱤ ᱱᱟᱜ ᱠᱷᱟᱱ ᱯᱤᱴᱷᱟᱹᱭ ᱦᱩᱭᱩᱜᱼᱟ᱾ ᱟᱨ ᱡᱩᱫᱤ ᱱᱤᱛᱚᱜ ᱜᱮ 12ᱴᱟ 1ᱴᱟ ᱫᱟᱠᱟᱧ ᱪᱚᱸᱫᱟᱭᱟ, ᱫᱟᱠᱟ ᱡᱚᱢ ᱯᱚᱨ ᱟᱨᱦᱚᱸ ᱯᱤᱴᱷᱟᱹ, ᱢᱟᱱᱮ ᱮᱠᱫᱚᱢ ᱠᱟᱹᱢᱤ ᱞᱟᱭᱤᱱ ᱠᱚᱜᱼᱟ᱾ ᱤᱱᱟᱹ ᱦᱚᱛᱮᱡ ᱛᱮ ᱚᱱᱠᱟ 10:30, 10ᱴᱟ ᱛᱮᱜᱮ ᱫᱟᱠᱟᱧ ᱪᱚᱸᱫᱟᱭᱟ᱾ ᱢᱟᱱᱮ ᱱᱚᱣᱟ ᱠᱚ ᱦᱩᱭ ᱵᱟᱲᱟ ᱠᱟᱛᱮ, ᱛᱩᱯᱩ ᱠᱟᱛᱮ ᱫᱟᱠᱟ ᱪᱚᱸᱫᱟᱭ ᱦᱩᱭᱩᱜᱼᱟ᱾ ᱢᱟᱱᱮ ᱩᱱᱟᱹᱜ ᱨᱮᱭᱟᱲ ᱠᱟᱱᱟ, ᱨᱮᱭᱟᱲ ᱨᱮ ᱵᱮᱨᱮᱫ ᱦᱚᱸ ᱵᱟᱝ ᱵᱩᱡᱷᱟᱹᱣ ᱟᱹᱱᱤᱡ ᱠᱟᱱᱟ᱾ ᱢᱟᱱᱮ ᱟᱵᱚᱣᱟᱜ ᱥᱟᱠᱨᱟᱛ ᱯᱚᱨᱚᱵᱽ ᱫᱚ ᱮᱠᱫᱚᱢ ᱨᱮᱭᱟᱲ ᱨᱮᱭᱟᱲ ᱜᱮ, ᱦᱮᱸ ᱵᱟᱝ ᱥᱮ? ᱫᱚᱢᱮ ᱨᱮᱭᱟᱲ ᱠᱟᱱ ᱜᱮᱭᱟ, ᱮᱠᱷᱚᱱᱳ ᱠᱷᱩᱵ ᱮᱠᱴᱟ ᱨᱮᱭᱟᱲ ᱫᱚ ᱟᱹᱣᱨᱤ ᱠᱚᱢᱚᱜᱼᱟ᱾ ᱢᱟᱱᱮ ᱥᱟᱠᱨᱟᱛ ᱡᱚᱢ ᱯᱚᱨᱮ ᱠᱚᱢᱚᱜᱼᱟ᱾ ᱟᱨ ᱱᱤᱛᱚᱜ ᱫᱚ ᱱᱚᱜᱼᱚᱭ ᱫᱟᱹᱛᱟᱹᱱᱤᱜ ᱠᱟᱹᱱᱟᱹᱧ, ᱮᱠᱫᱚᱢ ᱠᱟᱹᱢᱤ ᱠᱚᱢᱯᱞᱤᱴ ᱟᱠᱟᱱᱟ ᱯᱷᱟᱸᱠᱟ ᱠᱚᱨᱮᱱᱟᱜ ᱫᱚ, ᱜᱩᱨᱤᱡ ᱢᱩᱪᱷᱟᱹ ᱢᱩᱪᱷᱤ᱾ ᱢᱟᱱᱮ ᱟᱹᱰᱤ ᱪᱮᱦᱨᱟ ᱱᱚᱰᱮ ᱥᱤᱛᱩᱝ ᱧᱟᱢᱚᱜ ᱠᱟᱱᱛᱮ ᱵᱷᱟᱜᱮ ᱴᱷᱤᱠ ᱵᱩᱡᱷᱟᱹᱜ ᱠᱟᱱᱟ᱾ ᱢᱟᱱᱮ ᱨᱮᱭᱟᱲ ᱛᱮ ᱠᱟᱹᱢᱤ ᱜᱮ ᱵᱟᱝ ᱵᱩᱡᱷᱟᱹᱣ ᱟᱹᱱᱤᱡ ᱠᱟᱱᱟ, ᱚᱱᱟ ᱦᱩᱭᱩᱜ ᱠᱟᱱᱟ ᱠᱟᱛᱷᱟ᱾ ᱟᱞᱚ, ᱟᱞᱚ᱾ ᱵᱤᱴᱤ ᱠᱟᱱᱟ, ᱵᱤᱴᱤ᱾ ᱵᱤᱴᱤ ᱠᱟᱱᱟ, ᱵᱤᱴᱤ᱾ ᱵᱤᱴᱤ ᱠᱟᱱᱟ᱾ ᱫᱟᱞᱮᱭᱟᱹᱧ ᱛᱚ, ᱪᱷᱩᱲᱭᱟᱹᱣ ᱢᱮ ᱥᱮ᱾ ᱮᱭ, ᱚᱱᱠᱟ ᱠᱷᱟᱹᱯᱟᱹᱨᱤ ᱜᱤᱫᱽᱨᱟᱹ ᱫᱚ ᱟᱞᱚᱢ ᱜᱟᱛᱮᱭᱟ ᱥᱮ ᱵᱩᱱᱩ᱾ ᱦᱮᱭ! ᱵᱚᱫᱢᱟᱥ ᱜᱤᱫᱽᱨᱟᱹ ᱧᱮᱞᱮᱢ ᱥᱮ, ᱧᱮᱞᱮᱢ ᱥᱮ ᱪᱮᱠᱟ ᱧᱩᱨᱩᱜ ᱠᱟᱱᱟ᱾ ᱵᱟᱝ, ᱚᱱᱠᱟ ᱫᱚ ᱵᱟᱝ᱾ ᱚᱸᱰᱮ ᱫᱚᱱ ᱵᱟᱲᱟ ᱦᱚᱪᱚᱣᱟᱭ ᱢᱮᱥᱮ᱾ ᱩᱱᱤ ᱫᱚ ᱨᱟᱹᱥᱠᱟᱹᱭ ᱵᱩᱡᱽ ᱫᱟ ᱪᱮᱫ ᱪᱚ᱾ ᱫᱚᱱ ᱵᱟᱲᱟ ᱦᱚᱪᱚᱭ ᱢᱮ, ᱩᱞᱴᱟᱹᱣ ᱦᱚᱪᱚᱭ ᱢᱮ, ᱡᱟᱢᱟ ᱯᱮᱱᱴ ᱪᱮᱠᱟ ᱱᱚᱝᱨᱟ ᱟᱠᱟᱫ ᱛᱟᱭᱟ, ᱡᱟᱸᱜᱟ ᱠᱚ ᱪᱮᱠᱟ ᱧᱮᱞᱚᱜ ᱠᱟᱱ ᱛᱟᱭᱟ᱾ ᱮ, ᱵᱟᱝ ᱨᱮᱸᱜᱮᱡᱮᱫ ᱢᱮᱭᱟ ᱛᱮᱦᱮᱧ ᱫᱚ? ᱦᱮᱸ? ᱩᱱᱤ ᱵᱷᱟᱭᱯᱳᱧ ᱢᱮᱛᱟᱭ ᱠᱟᱱᱟ᱾ ᱛᱟᱞᱮ ᱟᱹᱰᱤ ᱩᱥᱛᱟᱹᱭ ᱡᱤᱞ ᱞᱮ ᱟᱹᱜᱩ ᱠᱟᱫᱟ᱾ ᱞᱟᱛᱟᱨ ᱨᱮ ᱱᱚᱜᱼᱚᱭ ᱢᱤᱫᱴᱮᱡ ᱪᱤᱠᱪᱤᱠᱤ, ᱱᱚᱜᱼᱚᱭ ᱢᱤᱫᱴᱮᱡ ᱪᱤᱠᱪᱤᱠᱤ, ᱟᱨ ᱱᱚᱜᱼᱚᱭ ᱢᱤᱫᱴᱮᱡ ᱪᱤᱠᱪᱤᱠᱤ, ᱟᱨ ᱱᱚᱜᱼᱚᱭ ᱢᱤᱫᱴᱮᱱ᱾ ᱢᱳᱴ ᱦᱩᱭᱩᱜ ᱠᱟᱱ ᱛᱟᱞᱮᱭᱟ, ᱢᱟᱱᱮ, 5 ᱠᱮᱡᱤ ᱡᱤᱞ ᱞᱮ ᱦᱟᱛᱟᱣ ᱠᱮᱫᱟ, ᱠᱤᱱᱛᱩ ᱱᱤᱛᱚᱜ ᱫᱚ 3 ᱠᱮᱡᱤ ᱢᱮᱱᱟᱜᱼᱟ᱾ ᱟᱨ ᱱᱚᱣᱟ ᱵᱚᱦᱚᱜ ᱫᱚ ᱥᱩᱠᱨᱤ ᱜᱮᱫ ᱪᱟᱞᱟᱣ ᱞᱮᱱ ᱛᱮ ᱵᱟᱵᱟ ᱟᱡ ᱫᱟᱫᱩ ᱠᱚ ᱮᱢ ᱠᱟᱣᱫᱮᱭᱟ 500᱾ ᱱᱤᱛᱚᱜ ᱫᱚ ᱱᱚᱣᱟ ᱠᱚ ᱵᱷᱟᱹᱡᱤ ᱠᱟᱛᱮ ᱫᱟᱠᱟ ᱡᱚᱢ ᱦᱩᱭᱩᱜᱼᱟ, ᱟᱨ ᱚᱱᱟ ᱠᱚᱫᱚ ᱯᱤᱴᱷᱟᱹ ᱵᱷᱟᱹᱡᱤ ᱧᱮᱞ ᱦᱩᱭᱩᱜ ᱠᱟᱱᱟ ᱪᱮᱫ ᱠᱚ ᱤᱥᱤᱱ ᱦᱩᱭᱩᱜᱼᱟ ᱱᱟᱜ ᱠᱷᱟᱱ᱾ ᱯᱮ ᱥᱮ ᱚᱱᱟ ᱡᱤᱞᱤᱧ ᱩᱫᱩᱜ ᱟᱫ ᱯᱮᱭᱟ, ᱦᱮᱸ, ᱟᱨ ᱥᱚᱨᱟ ᱫᱚ ᱞᱟᱹᱰᱩᱧ ᱮᱢᱟ ᱫᱮᱭᱟ᱾ ᱟᱨ ᱪᱮᱫ ᱤᱧ ᱢᱮᱛᱟ ᱯᱮᱭᱟ, ᱟᱨ ᱫᱟᱹᱲ ᱠᱟᱫᱟ, ᱜᱚᱴᱟᱭ ᱯᱟᱸᱡᱟ ᱦᱚᱪᱚᱧ ᱠᱟᱱᱟ᱾ ᱮᱛᱚ ᱵᱚᱫᱢᱟᱥ, ᱥᱟᱠᱨᱟᱛ ᱞᱮᱠᱟᱱ ᱫᱤᱱ ᱨᱮ ᱜᱚᱴᱟᱭ ᱯᱟᱸᱡᱟ ᱦᱚᱪᱚᱧ ᱠᱟᱱᱟ᱾ ᱵᱚᱛᱚᱨ ᱜᱚᱫ ᱤᱧ ᱫᱟ, ᱚᱠᱟ ᱥᱮᱫ ᱪᱟᱞᱟᱣ ᱜᱚᱫ ᱮᱱᱟ᱾ ᱮᱢᱱᱤ ᱨᱮᱫᱚ ᱡᱚᱛᱚ ᱫᱚ ᱜᱚᱝ, ᱛᱮᱦᱮᱧ ᱫᱚ ᱜᱚᱝ ᱦᱚᱸ ᱵᱟᱭ ᱜᱚᱝ ᱮᱫᱟ᱾ ᱞᱟᱹᱰᱩᱭ ᱥᱟᱵ ᱟᱠᱟᱫᱟ ᱟᱨᱮ ᱫᱟᱹᱲ ᱠᱟᱫᱟ ᱦᱟᱱᱛᱮ᱾ ᱱᱤᱛᱚᱜ ᱫᱟᱠᱟ ᱞᱤᱧ ᱪᱚᱸᱫᱟ ᱟᱠᱟᱫᱟ᱾ ᱟᱨ ᱱᱚᱜᱼᱚᱭ ᱡᱤᱞ ᱤᱧ ᱦᱟᱹᱨᱩᱵ ᱦᱚᱴᱚ ᱠᱟᱫᱟ ᱟᱨ ᱯᱟᱸᱡᱟᱧ ᱪᱟᱞᱟᱣ ᱠᱟᱱᱟ᱾ ᱚᱱᱟ ᱠᱚᱜᱮ ᱜᱮᱫ ᱠᱟᱛᱮ ᱩᱛᱩᱭ ᱦᱩᱭᱩᱜᱼᱟ, ᱟᱨᱦᱚᱸ ᱱᱟᱜ ᱠᱷᱟᱱ ᱯᱤᱴᱷᱟᱹᱭ ᱦᱩᱭᱩᱜᱼᱟ᱾ ᱢᱟᱱᱮ ᱫᱚᱢᱮ ᱠᱟᱹᱢᱤ ᱛᱮᱦᱮᱧ ᱫᱚ᱾ ᱦᱮᱸ ᱢᱟ ᱥᱮ ᱥᱳᱱᱟ, ᱥᱤᱵᱤᱞ ᱠᱟᱱᱟ ᱞᱟᱹᱰᱩ? ᱟᱨ ᱱᱚᱜᱼᱚᱭ ᱱᱤᱛᱚᱜ ᱫᱚ ᱱᱚᱛᱮ ᱨᱮ ᱥᱩᱠᱨᱤ ᱡᱤᱞᱤᱧ ᱩᱛᱩᱭᱮᱫᱟ, ᱢᱟᱱᱮ ᱱᱚᱣᱟ ᱫᱚ ᱡᱚᱢ ᱦᱩᱭᱩᱜᱼᱟ ᱱᱤᱛᱚᱜ ᱫᱟᱠᱟ ᱥᱟᱶ᱾ ᱟᱨ ᱠᱟᱹᱴᱤᱡ ᱵᱚᱦᱚᱜ ᱤᱧ ᱵᱷᱟᱹᱡᱤ ᱠᱮᱫᱟ, ᱠᱟᱹᱴᱤᱡ ᱵᱚᱦᱚᱜ ᱠᱚ ᱮᱢᱟᱫ ᱞᱮ ᱛᱟᱦᱮᱸᱫ, ᱚᱱᱟ ᱦᱚᱸᱧ ᱵᱷᱟᱹᱡᱤ ᱠᱮᱫᱟ᱾ ᱥᱩᱠᱨᱤ ᱡᱤᱞ ᱥᱟᱥᱟᱝ ᱠᱚᱢ ᱠᱟᱱ ᱛᱤᱧᱟᱹ ᱥᱮ ᱵᱩᱡᱷᱟᱹᱜᱚᱜ ᱠᱟᱱᱟ ᱦᱟᱞᱠᱟ ᱦᱟᱞᱠᱟ, ᱠᱟᱹᱡ ᱯᱩᱸᱰ ᱯᱩᱸᱰ ᱧᱮᱞᱚᱜ ᱠᱟᱱᱟ ᱟᱨᱠᱤ, ᱥᱟᱥᱟᱝ ᱞᱟᱜᱟᱜ ᱛᱤᱧᱟᱹ᱾ ᱥᱟᱥᱟᱝ ᱮᱢᱟᱜ ᱦᱩᱭᱩᱜᱼᱟ᱾ ᱟᱨ ᱚᱱᱟ ᱯᱚᱨᱮ ᱦᱚᱸ ᱚᱱᱛᱮ ᱨᱮ ᱜᱷᱟᱴᱟᱧ ᱪᱚᱸᱫᱟ ᱠᱟᱫᱟ ᱥᱩᱠᱨᱤ ᱞᱟᱹᱜᱤᱫ ᱞᱳᱵᱳᱜ᱾ ᱡᱷᱚᱛᱚ ᱦᱚᱲ ᱜᱮᱵᱚᱱ ᱡᱚᱢ ᱮᱫᱟ ᱥᱩᱠᱨᱤ, ᱛᱚ ᱵᱟᱝ ᱡᱚᱢ ᱦᱚᱪᱚ ᱞᱮᱠᱷᱟᱱ ᱵᱟᱝ ᱜᱟᱱᱚᱜᱼᱟ ᱵᱟᱝ ᱥᱮ? ᱟᱨ ᱪᱟᱵᱟ ᱩᱛᱟᱹᱨ ᱠᱟᱱ ᱛᱟᱭᱟ ᱯᱩᱨᱟᱹ᱾ ᱛᱟᱦᱚᱞᱮᱧ ᱪᱚᱸᱫᱟ ᱠᱮᱫᱟ ᱫᱟᱠᱟ ᱠᱚ ᱤᱥᱤᱱ ᱵᱟᱲᱟ ᱠᱟᱛᱮ᱾ ᱱᱤᱛᱚᱜ ᱫᱚ ᱮᱠᱫᱚᱢ ᱠᱟᱹᱢᱤ ᱪᱟᱯ ᱵᱟᱹᱱᱩᱜ ᱛᱤᱧᱟᱹ ᱟᱨᱠᱤ ᱤᱥᱤᱱ ᱵᱟᱥᱟᱝ ᱨᱮᱱᱟᱜ ᱫᱚ᱾ ᱦᱚᱸᱜᱼᱚ ᱱᱚᱣᱟ ᱟᱫᱟ ᱨᱟᱹᱥᱩᱱ ᱠᱚ ᱮᱠᱫᱚᱢ ᱤᱧ ᱪᱷᱟᱲᱟᱣᱟ᱾ ᱟᱹᱰᱤ ᱩᱥᱛᱟᱹᱨᱤᱧ ᱪᱷᱟᱲᱟᱣ ᱠᱟᱜ ᱠᱟᱱᱟ, ᱠᱟᱨᱚᱱ ᱥᱟᱨᱟᱫᱤᱱ ᱟᱫᱟ ᱨᱟᱹᱥᱩᱱ ᱪᱷᱟᱲᱟᱣ ᱵᱟᱝ ᱵᱩᱡᱷᱟᱹᱣ ᱟᱹᱱᱤᱡ ᱜᱮ, ᱦᱮᱸ ᱵᱟᱝ ᱥᱮ? ᱤᱱᱟᱹ ᱛᱮᱫᱚ ᱟᱹᱰᱤ ᱩᱥᱛᱟᱹᱨ ᱢᱤᱫ ᱫᱷᱟᱣ ᱨᱤᱧ ᱪᱷᱟᱲᱟᱣ ᱮᱫᱟ᱾ ᱟᱨ ᱱᱚᱜᱼᱚᱭ ᱟᱹᱰᱤ ᱪᱷᱟᱴ ᱱᱚᱰᱮ ᱵᱩᱡᱷᱟᱹᱜ ᱠᱟᱱᱟ, ᱞᱟᱞᱟ ᱞᱟᱞᱟ ᱥᱤᱛᱩᱝ, ᱞᱟᱞᱟ ᱥᱤᱛᱩᱝ ᱵᱚᱞᱛᱮ ᱚᱱᱠᱟ ᱟᱹᱰᱤ ᱪᱷᱟᱴ ᱛᱟᱯ ᱧᱟᱢᱚᱜ ᱠᱟᱱᱟ᱾ ᱵᱷᱟᱜᱮ ᱴᱷᱤᱠ ᱵᱩᱡᱷᱟᱹᱜ ᱠᱟᱱᱟ᱾ ᱟᱨ ᱱᱚᱜᱼᱚᱭ ᱱᱤᱛᱚᱜ ᱡᱤᱞ ᱦᱮᱡ ᱮᱱᱟ, ᱱᱚᱣᱟ ᱡᱤᱞ ᱧᱮᱞ ᱛᱮᱜᱮ ᱯᱮ ᱵᱟᱯᱮ ᱵᱩᱡᱽ ᱫᱟᱲᱮᱭᱟᱜᱼᱟ ᱡᱟᱹᱱᱤᱡ, ᱵᱟᱝ ᱵᱩᱡᱷᱟᱹᱜᱚᱜ ᱠᱟᱱᱟ᱾ 2 ᱠᱮᱡᱤ ᱡᱤᱞ ᱦᱮᱡ ᱮᱱᱟ ᱱᱚᱰᱮ᱾ ᱟᱨ ᱱᱚᱣᱟ ᱜᱮ ᱱᱤᱛᱚᱜ ᱫᱚ ᱚᱲᱟᱜ ᱥᱮᱫ ᱤᱧ ᱵᱟᱭ ᱠᱟᱜ ᱠᱟᱱᱟ ᱱᱟᱜ ᱠᱷᱟᱱ᱾ ᱛᱮᱦᱮᱧ ᱫᱚ ᱩᱛᱩ ᱵᱟᱝ ᱦᱩᱭᱩᱜᱼᱟ, ᱥᱩᱫᱷᱩ ᱠᱟᱹᱴᱤᱡ ᱤᱧ ᱯᱤᱴᱷᱟᱹᱭᱟ ᱟᱨ ᱫᱚᱦᱚ ᱠᱟᱜ ᱦᱩᱭᱩᱜᱼᱟ᱾ ᱟᱨ ᱜᱟᱯᱟ ᱢᱤᱫ ᱫᱤᱱ ᱛᱮᱫᱚ ᱩᱱᱟᱹᱜ ᱡᱤᱞ ᱥᱚᱢᱵᱷᱚᱵ ᱵᱟᱝ ᱠᱟᱱᱟ ᱡᱚᱢ᱾ ᱟᱨ ᱱᱚᱜᱼᱚᱭ ᱱᱚᱛᱮ ᱨᱮ ᱟᱫᱟ ᱨᱟᱹᱥᱩᱱ ᱦᱚᱸ ᱪᱷᱩᱞᱟᱹᱣ ᱦᱩᱭ ᱠᱟᱱ ᱛᱤᱧᱟᱹ, ᱱᱚᱣᱟ ᱠᱚᱧ ᱨᱤᱫᱟ᱾ ᱟᱨ ᱥᱳᱱᱟ ᱟᱡ ᱵᱟᱵᱟ ᱱᱚᱛᱮ ᱨᱮ ᱡᱤᱞ ᱜᱮᱫ ᱮ ᱞᱟᱜᱟᱣ ᱠᱟᱱᱟ᱾ ᱩᱱᱟᱹᱜ ᱜᱟᱱ ᱡᱤᱞ ᱤᱧ ᱫᱚ ᱵᱟᱹᱧ ᱜᱮᱫ ᱟᱠᱟᱫᱟ, ᱛᱤᱱᱟᱹᱜ ᱜᱟᱱᱤᱧ ᱩᱛᱩ ᱞᱮᱫᱟ ᱩᱱᱟᱹᱜ ᱜᱤᱧ ᱜᱮᱫ ᱞᱮᱫᱟ, ᱟᱫᱚ ᱵᱟᱹᱧ ᱜᱮᱫ ᱟᱠᱟᱫᱟ᱾ ᱪᱮᱫ ᱤᱧ ᱢᱮᱛᱟ ᱯᱮᱭᱟ, ᱢᱟᱱᱮ ᱤᱧ ᱛᱮᱜᱮ ᱜᱮᱫ ᱠᱟᱛᱮ ᱩᱛᱩ ᱦᱩᱭᱩᱜ ᱠᱟᱱ ᱛᱤᱧᱟᱹ᱾ ᱞᱟᱦᱟ ᱛᱮᱫᱚ ᱤᱧ ᱫᱚ ᱜᱮᱫ ᱵᱟᱝ ᱥᱟᱱᱟ, ᱢᱟᱱᱮ ᱵᱟᱞᱮ, ᱤᱧ ᱫᱚ ᱵᱟᱹᱧ ᱜᱮᱫ ᱛᱟᱦᱮᱸᱫ, ᱦᱟᱸᱰᱮ ᱫᱚ ᱤᱧ ᱵᱟᱵᱟ ᱜᱮ ᱵᱮᱥᱤ ᱜᱮᱫ ᱛᱟᱞᱮ ᱛᱟᱦᱮᱸᱫ᱾ ᱱᱚᱸᱰᱮ ᱫᱚ ᱜᱮᱫ ᱠᱟᱛᱮ ᱩᱛᱩ ᱠᱟᱛᱮ ᱡᱚᱢ ᱦᱚᱪᱚ ᱦᱩᱭᱩᱜ ᱠᱟᱱ ᱛᱤᱧᱟᱹ, ᱢᱟᱱᱮ ᱛᱤᱱᱟᱹᱜ ᱴᱟ ᱡᱤᱵᱚᱱ ᱯᱚᱨᱤᱵᱚᱨᱛᱚᱱ, ᱦᱮᱸ ᱵᱟᱝ ᱥᱮ? ᱛᱚ ᱯᱚᱨᱤᱵᱚᱨᱛᱚᱱ ᱦᱩᱭᱩᱜ ᱨᱮᱦᱚᱸ ᱴᱷᱤᱠ ᱜᱮᱭᱟ, ᱢᱟᱱᱮ ᱱᱤᱛᱚᱜ ᱫᱚ ᱡᱷᱚᱛᱚ ᱠᱤᱪᱷᱩ ᱜᱮᱛᱚ ᱵᱚᱫᱚᱞ ᱠᱟᱱᱟ᱾ ᱡᱷᱚᱛᱚ ᱠᱤᱪᱷᱩ ᱜᱮ ᱵᱚᱫᱚᱞᱚᱜᱼᱟ ᱮᱠᱷᱚᱱᱳ, ᱞᱟᱦᱟ ᱞᱮᱠᱟ ᱛᱚ ᱟᱨ ᱡᱟᱦᱟᱱᱟᱜ ᱜᱮ ᱵᱟᱢ ᱧᱟᱢᱟ, ᱦᱮᱸ ᱵᱟᱝ ᱥᱮ? ᱟᱨ ᱱᱚᱛᱮ ᱨᱮ ᱱᱚᱜᱼᱚᱭ ᱡᱤᱞ ᱠᱚ, ᱢᱟᱱᱮ ᱡᱷᱚᱛᱚ ᱦᱩᱭᱮᱱ ᱛᱤᱧᱟᱹ, ᱟᱫᱟ, ᱨᱟᱹᱥᱩᱱ, ᱯᱮᱸᱭᱟᱡᱽ, ᱢᱟᱱᱮ ᱡᱤᱨᱟᱹ, ᱫᱷᱩᱱᱤᱭᱟᱹ, ᱥᱟᱥᱟᱝ, ᱢᱟᱹᱨᱤᱪ, ᱢᱟᱱᱮ ᱡᱷᱚᱛᱚ ᱞᱟᱜᱟᱣ ᱦᱩᱭ ᱠᱟᱱ ᱛᱤᱧᱟᱹ, ᱥᱤᱯᱤ ᱦᱚᱸ ᱦᱩᱭ ᱠᱟᱱ ᱛᱤᱧᱟᱹ᱾ ᱱᱤᱭᱟᱹ ᱫᱚ ᱥᱩᱠᱨᱤ ᱡᱤᱞ ᱯᱤᱴᱷᱟᱹᱜ ᱠᱟᱱᱟ᱾ ᱢᱟᱱᱮ ᱪᱮᱫ ᱤᱧ ᱢᱮᱛᱟ ᱯᱮᱭᱟ, ᱤᱧᱤᱧ ᱯᱤᱴᱷᱟᱹ ᱞᱮᱫᱟ ᱱᱚᱴᱤ, ᱟᱨ ᱟᱞᱮ ᱞᱮ ᱦᱩᱭᱩᱜ ᱠᱟᱱᱟ ᱯᱟᱸᱪ ᱡᱚᱱ, ᱥᱳᱱᱟ ᱞᱤᱭᱮ ᱪᱷᱚ ᱡᱚᱱ᱾ ᱢᱟᱱᱮᱧ ᱯᱤᱴᱷᱟᱹ ᱞᱮᱫᱟ ᱟᱨ ᱢᱟᱱᱮ ᱦᱚᱲᱮ ᱦᱚᱲᱮ ᱞᱮ ᱡᱚᱢ ᱞᱮᱫ ᱛᱟᱞᱮ ᱛᱤᱱᱟᱹᱜ, ᱯᱟᱸᱪᱴᱤ ᱞᱮ ᱡᱚᱢ ᱞᱮᱫᱟ ᱟᱨ ᱯᱮᱭᱟ ᱞᱮ ᱫᱚᱦᱚ ᱞᱮᱫᱟ, ᱯᱮᱭᱟ ᱥᱮ ᱯᱩᱱᱭᱟ ᱞᱮ ᱫᱚᱦᱚ ᱞᱮᱫᱟ, ᱵᱮᱥ ᱯᱩᱱᱭᱟ ᱞᱮ ᱫᱚᱦᱚ ᱞᱮᱫᱟ᱾ ᱟᱨ ᱚᱱᱟᱜᱮ ᱥᱮᱛᱟᱜ ᱨᱮ ᱞᱚᱞᱚ ᱵᱟᱲᱟ ᱠᱟᱛᱮᱫ ᱞᱮ ᱡᱚᱢ ᱠᱮᱫᱟ᱾ ᱛᱟᱨᱯᱚᱨᱮ ᱫᱤᱱ ᱟᱨ ᱱᱚᱜᱼᱚᱭ ᱱᱚᱛᱮ ᱨᱮ ᱯᱤᱴᱷᱟᱹᱭ ᱫᱟᱹᱧ᱾ ᱢᱚᱱᱮ ᱞᱤᱫᱟᱹᱧ 10ᱴᱤ ᱞᱮ ᱯᱤᱴᱷᱟᱹᱭᱟ, ᱠᱤᱱᱛᱩ ᱟᱫᱚ ᱩᱱᱟᱹᱜ ᱜᱟᱱ ᱯᱤᱴᱷᱟᱹ ᱵᱟᱝ ᱥᱟᱱᱟ ᱞᱤᱫᱤᱧᱟ᱾ ᱢᱟᱱᱮ ᱠᱷᱟᱱ ᱡᱚᱢ ᱫᱟᱲᱮᱭᱟᱜᱼᱟ ᱞᱮ ᱥᱮ ᱵᱟᱞᱮ ᱡᱚᱢ ᱫᱟᱲᱮᱭᱟᱜᱼᱟ᱾ ᱟᱨ ᱵᱟᱥᱠᱮ ᱯᱤᱴᱷᱟᱹ ᱫᱚ ᱫᱚᱢᱮ ᱫᱚ ᱵᱟᱝ ᱡᱚᱢᱚᱜᱚᱜᱼᱟ, ᱫᱚᱢᱮ ᱫᱚ ᱵᱟᱝ ᱡᱚᱢᱚᱜᱚᱜᱼᱟ, ᱢᱟᱱᱮ ᱟᱫᱚ ᱡᱚᱢ ᱨᱮᱱᱟᱜ ᱤᱪᱪᱷᱟᱹ ᱪᱟᱵᱟᱜᱼᱟ, ᱦᱮᱸ ᱵᱟᱝ ᱥᱮ? ᱛᱟᱨ ᱞᱟᱦᱟ ᱫᱤᱱᱮᱢ ᱡᱚᱢ ᱠᱟᱜᱼᱟ, ᱟᱨᱦᱚᱸ ᱛᱟᱨᱯᱚᱨᱮᱨ ᱫᱤᱱ, ᱢᱟᱱᱮ ᱫᱤᱱ ᱫᱤᱱ ᱫᱚ ᱵᱷᱟᱜᱮ ᱵᱟᱭ ᱵᱩᱡᱷᱟᱹᱜᱼᱟ, ᱢᱚᱪᱟ ᱤᱭᱟᱹᱜᱼᱟ᱾ ᱚᱱᱟᱛᱮ ᱵᱮᱥᱤ ᱵᱟᱹᱧ ᱯᱤᱴᱷᱟᱹ ᱞᱮᱫᱟ᱾ ᱢᱟᱱᱮ ᱟᱨ ᱠᱤᱱᱛᱩ ᱟᱞᱮ ᱫᱚ 12ᱴᱤ ᱯᱟᱛᱲᱟ ᱨᱮᱱᱟᱜ ᱞᱮ, ᱢᱟᱱᱮ ᱯᱤᱴᱷᱟᱹ ᱨᱮᱱᱟᱜ ᱞᱮ ᱯᱟᱛᱲᱟ ᱞᱮᱫᱟ, ᱠᱤᱱᱛᱩ ᱩᱱᱟᱹᱜ ᱜᱟᱱ ᱫᱚ ᱵᱟᱞᱮ ᱯᱤᱴᱷᱟᱹ ᱠᱟᱫᱟ᱾ ᱤᱧ ᱜᱮ ᱤᱪᱪᱷᱟᱹ ᱠᱟᱛᱮ ᱵᱟᱹᱧ ᱯᱤᱴᱷᱟᱹ ᱞᱮᱫᱟ, ᱯᱤᱴᱷᱟᱹ ᱞᱮᱠᱷᱟᱱ ᱜᱮ ᱦᱩᱭ ᱠᱚᱜᱼᱟ᱾ ᱛᱚ ᱢᱚᱱᱮ ᱠᱤᱫᱟᱹᱧ ᱵᱟᱝ ᱥᱮ ᱩᱱᱟᱹᱜ ᱜᱟᱱ ᱵᱟᱹᱧ ᱯᱤᱴᱷᱟᱹᱭᱟ, ᱱᱟᱜ ᱠᱷᱟᱱ ᱵᱟᱞᱮ ᱡᱚᱢ ᱫᱟᱲᱮᱭᱟᱜᱼᱟ, ᱵᱮᱠᱟᱨ ᱱᱚᱥᱴᱚᱜᱼᱟ᱾ ᱤᱱᱟᱹ ᱦᱚᱛᱮᱡ ᱛᱮ ᱟᱫᱚ ᱵᱟᱹᱧ ᱯᱤᱴᱷᱟᱹ ᱞᱮᱫᱟ᱾ ᱟᱨ ᱯᱤᱴᱷᱟᱹ ᱠᱚ ᱵᱟᱨᱭᱟᱧ ᱥᱤᱯᱤ ᱠᱮᱫᱟ ᱟᱨ ᱢᱚᱱᱮ ᱠᱤᱫᱟᱹᱧ ᱡᱮ ᱯᱚᱨᱮᱛᱤᱧ ᱤᱭᱟᱹᱭᱟ, ᱦᱚᱪᱪᱷᱮ ᱞᱟᱦᱟᱧ ᱪᱚᱸᱫᱟ ᱦᱚᱴᱚ ᱠᱟᱜ ᱜᱮ, ᱵᱟᱠᱷᱟᱱ ᱤᱥᱤᱱ ᱤᱥᱤᱱ ᱛᱮ ᱤᱭᱟᱹᱜ ᱛᱤᱧᱟᱹ, ᱢᱟᱱᱮ ᱟᱨ ᱵᱮᱱᱟᱣ ᱤᱥᱤᱱ ᱦᱚᱸ ᱦᱩᱭᱩᱜ ᱛᱤᱧᱟᱹ, ᱵᱮᱱᱟᱣ ᱦᱚᱸ ᱦᱩᱭᱩᱜ ᱛᱤᱧᱟᱹ, ᱵᱮᱲᱟ ᱠᱷᱚᱱᱤᱧ ᱵᱮᱱᱟᱣ ᱮᱫᱟ᱾ ᱠᱟᱨᱚᱱ ᱫᱚ ᱦᱩᱭᱩᱜ ᱠᱟᱱᱟ, ᱢᱟᱱᱮ ᱧᱤᱫᱟᱹ ᱵᱮᱲᱟ ᱮᱛᱚ ᱨᱟᱵᱟᱝ ᱠᱟᱱᱟ ᱥᱮ, ᱤᱱᱟᱹ ᱦᱚᱛᱮᱡ ᱛᱮ ᱛᱟᱲᱟᱛᱟᱲᱤ ᱜᱮ ᱵᱮᱱᱟᱣ ᱫᱟᱹᱧ᱾ ᱢᱟᱱᱮ ᱱᱤᱛᱚᱜ ᱵᱟᱡᱟᱜ ᱠᱟᱱᱟ ᱚᱱᱠᱟ 4:30, 5ᱴᱟ ᱚᱱᱠᱟ ᱵᱟᱡᱟᱜ ᱠᱟᱱᱟ᱾ ᱟᱨ ᱱᱤᱭᱟᱹ ᱫᱷᱟᱣ ᱫᱚ ᱯᱨᱚᱛᱷᱚᱢ ᱤᱧ ᱫᱚ ᱦᱟᱥᱟ ᱛᱟᱣᱟ ᱨᱤᱧ ᱵᱮᱱᱟᱣ ᱮᱫᱟ᱾ ᱤᱧ ᱫᱚ ᱦᱟᱥᱟ ᱨᱮᱱᱟᱜ ᱫᱚ ᱞᱟᱦᱟ ᱛᱮᱫᱚ ᱵᱟᱹᱧ ᱵᱮᱱᱟᱣ ᱵᱟᱲᱟ ᱟᱠᱟᱫᱟ᱾ ᱱᱚᱜᱼᱚᱭ ᱞᱟᱹᱭᱟᱠᱚ ᱥᱮ ᱪᱮᱫ, ᱥᱩᱱᱩᱢ ᱡᱚᱫᱟᱜ ᱠᱷᱟᱱ ᱵᱟᱝ ᱯᱷᱟᱴᱟᱜᱼᱟ, ᱤᱱᱟᱹ ᱦᱚᱛᱮᱡ ᱛᱮ ᱥᱩᱱᱩᱢᱤᱧ ᱡᱚᱫᱟᱜ ᱠᱟᱱᱟ᱾ ᱟᱨ ᱱᱚᱛᱮ ᱨᱮ ᱯᱤᱴᱷᱟᱹ ᱪᱚᱸᱫᱟ ᱦᱚᱸ ᱦᱩᱭᱮᱱ ᱛᱤᱧᱟᱹ᱾ ᱱᱚᱜᱼᱚᱭ ᱯᱨᱚᱛᱷᱚᱢᱤᱧ ᱵᱮᱡᱷᱟᱹᱣ ᱮᱫᱟ ᱟᱨᱠᱤ ᱦᱟᱥᱟ ᱛᱟᱣᱟ ᱨᱮ, ᱠᱤᱱᱛᱩ ᱪᱮᱫ ᱤᱧ ᱢᱮᱛᱟ ᱯᱮᱭᱟ, ᱦᱟᱥᱟ ᱛᱟᱣᱟ ᱨᱮ ᱥᱮ ᱢᱤᱫ ᱜᱷᱟᱹᱲᱤ ᱛᱮ ᱵᱟᱝ ᱤᱥᱤᱱ ᱦᱚᱫᱚᱜ ᱠᱟᱱᱟ, ᱯᱨᱚᱛᱷᱚᱢ ᱯᱤᱴᱷᱟᱹ ᱵᱟᱝ ᱤᱥᱤᱱ ᱦᱚᱫᱚᱜ ᱠᱟᱱᱟ, ᱫᱚᱢᱮᱧ ᱵᱮᱡᱟᱨᱚᱜ ᱠᱟᱱ ᱛᱟᱦᱮᱸᱫ᱾ ᱟᱹᱰᱤ ᱜᱷᱟᱹᱲᱤᱡ ᱥᱚᱢᱚᱭ ᱞᱟᱜᱟᱣ ᱟᱹᱫᱤᱧ, ᱢᱤᱫᱴᱤᱡ ᱯᱤᱴᱷᱟᱹ ᱛᱮᱜᱮ ᱮᱠᱫᱚᱢ ᱧᱤᱫᱟᱹᱭᱮᱱᱟ᱾ ᱢᱟᱱᱮ ᱟᱹᱰᱤ ᱜᱷᱟᱹᱲᱤᱡ ᱥᱚᱢᱚᱭ ᱦᱟᱛᱟᱣ ᱠᱮᱫᱟ᱾